ᱛᱮᱦᱮᱧ ᱤᱧ ᱵᱤᱨᱥᱟ ᱢᱩᱱᱰᱟ ᱪᱟᱦᱮ ᱥᱤᱫᱚ ᱠᱟᱹᱱᱦᱩ ᱛᱮᱠᱚᱣᱟᱜ, ᱛᱤᱞᱠᱟᱹ ᱢᱟᱹᱡᱷᱤ ᱛᱮᱠᱚᱣᱟᱜ, ᱵᱤᱨ ᱵᱩᱫᱷᱩ ᱵᱷᱚᱜᱚᱛ ᱛᱮᱠᱚᱣᱟᱜ, ᱛᱮᱞᱟᱝᱜᱟᱱᱟ ᱠᱷᱟᱲᱤᱭᱟ ᱛᱮᱠᱚᱣᱟᱜ, ᱪᱟᱦᱮ ᱟᱢᱟᱜ ᱛᱟᱸᱛᱭᱟ ᱵᱷᱤᱞ ᱛᱮᱠᱚᱣᱟᱜ ᱠᱟᱹᱦᱱᱤ ᱵᱟᱹᱞᱤᱧ ᱞᱟᱹᱭ ᱟᱯᱮᱭᱟ᱾ ᱛᱮᱦᱮᱧᱟᱜ ᱚᱱᱠᱟᱱ ᱡᱩᱜᱽ ᱵᱟᱝ ᱠᱟᱱᱟ᱾ ᱛᱮᱦᱮᱧ ᱟᱹᱞᱤᱧ ᱚᱱᱟ ᱠᱟᱹᱦᱱᱤ ᱵᱟᱹᱞᱤᱧ ᱞᱟᱹᱭ ᱟᱯᱮᱭᱟ᱾ ᱛᱮᱦᱮᱧ ᱵᱩᱨᱩ ᱨᱮ ᱛᱟᱦᱮᱸ ᱠᱟᱛᱮᱫ ᱠᱚ ᱟᱱᱫᱳᱞᱚᱱᱮᱫᱼᱟ ᱟᱹᱰᱤᱜᱟᱱ ᱟᱵᱚᱨᱮᱱ ᱵᱚᱭᱦᱟ ᱠᱚ, ᱚᱱᱟ ᱦᱚᱸ ᱵᱟᱹᱞᱤᱧ ᱞᱟᱹᱭ ᱟᱯᱮᱭᱟ᱾ ᱟᱹᱞᱤᱧ ᱞᱤᱧ ᱞᱟᱹᱭ ᱟᱯᱮᱭᱟ ᱱᱚᱝᱠᱟᱱ ᱦᱚᱨ ᱰᱟᱦᱟᱨ ᱡᱟᱦᱟᱸ ᱨᱮ ᱯᱩᱞᱤᱥ ᱦᱚᱸ ᱵᱟᱭ ᱱᱩᱠᱥᱟᱱᱚᱜᱼᱟ ᱟᱨ ᱟᱢᱟᱜ ᱦᱚᱸ ᱱᱩᱠᱥᱟᱱ ᱵᱟᱭ ᱦᱩᱭᱩᱜᱼᱟ ᱟᱨ ᱟᱢᱮᱢ ᱫᱟᱲᱮᱭᱟᱜᱼᱟ᱾ ᱢᱤᱫ ᱴᱷᱮᱸᱜᱟ ᱦᱚᱸ ᱵᱟᱭ ᱪᱟᱞᱟᱜᱼᱟ, ᱢᱤᱫᱴᱮᱡ ᱜᱩᱞᱤ ᱦᱚᱸ ᱵᱟᱭ ᱪᱟᱞᱟᱜᱼᱟ᱾ ᱟᱢ ᱡᱩᱫᱤ ᱯᱩᱞᱤᱥ ᱮᱢ ᱵᱟᱢ ᱯᱟᱨᱮᱥᱟᱱᱮᱭᱟ, ᱯᱨᱚᱥᱟᱥᱚᱱ ᱵᱟᱢ ᱯᱟᱨᱮᱥᱟᱱᱮᱭᱟ, ᱤᱱᱟᱹᱠᱷᱟᱱ ᱯᱨᱚᱥᱟᱥᱚᱱ ᱟᱢᱮ ᱠᱮᱥ ᱟᱢᱟᱭ? ᱦᱩᱭᱩᱜᱼᱟ? ᱵᱟᱝᱟ ᱪᱮ? ᱚᱱᱟ ᱮᱠᱥᱮᱱ ᱯᱞᱟᱱ ᱚᱱᱠᱟ ᱵᱮᱱᱟᱣ ᱦᱩᱭᱩᱜᱼᱟ᱾ ᱚᱱᱟ ᱫᱚ ᱦᱩᱭᱩᱜ ᱠᱟᱱᱟ, ᱪᱮᱫ ᱠᱟᱱᱟ ᱚᱱᱟ ᱛᱟᱹᱨᱤᱠᱟ ᱡᱟᱦᱟᱸᱛᱮ ᱟᱢ ᱩᱱᱤᱢ ᱢᱚᱡᱽᱵᱩᱨ ᱫᱟᱲᱮᱭᱟᱭᱟ? ᱡᱟᱦᱟᱸᱭ ᱟᱢᱮ ᱞᱟᱜᱟᱭᱮᱫ ᱢᱮᱭᱟ, ᱩᱱᱤ ᱪᱤᱠᱟᱢ ᱵᱟᱫᱽᱫᱷᱚᱭᱮᱭᱟ ᱡᱮ ᱱᱚᱰᱮ ᱠᱷᱚᱱᱮ ᱫᱟᱹᱲ ᱢᱟᱭ? ᱟᱞᱮ ᱡᱟᱢᱥᱮᱫᱽᱯᱩᱨ ᱴᱟᱴᱟ ᱨᱮ ᱯᱮᱭᱟ ᱯᱩᱱᱭᱟᱹ ᱠᱳᱢᱯᱟᱱᱤ ᱠᱚ ᱦᱮᱡ ᱞᱮᱱᱟ, ᱡᱤᱱᱫᱟᱞ, ᱵᱷᱩᱥᱚᱱ, ᱢᱮᱠᱟᱱ ᱥᱴᱤᱞ᱾ ᱟᱨ ᱩᱱᱠᱩ ᱦᱮᱡ ᱠᱟᱛᱮ 240 ᱴᱤ ᱟᱹᱛᱩ ᱠᱷᱚᱱ ᱦᱚᱸ ᱡᱟᱹᱥᱛᱤ ᱠᱚ ᱵᱤᱥᱛᱷᱟᱯᱤᱛ ᱞᱮᱭᱟ ᱢᱮᱱᱛᱮ᱾ ᱟᱯᱮ ᱞᱤᱧ ᱞᱟᱹᱭ ᱟᱯᱮ ᱠᱟᱱᱟ, ᱯᱚᱴᱠᱟ ᱱᱚᱰᱮ ᱟᱹᱰᱤ ᱡᱤᱞᱤᱧ ᱫᱚ ᱵᱟᱭ ᱡᱤᱞᱤᱧᱟ᱾ ᱯᱚᱴᱠᱟ ᱵᱞᱚᱠ, ᱯᱚᱴᱠᱟ ᱵᱞᱚᱠ ᱠᱷᱚᱱ ᱮᱦᱚᱵ ᱠᱟᱛᱮ ᱯᱩᱨᱟᱹ ᱯᱚᱴᱠᱟ ᱵᱞᱚᱠ ᱨᱮᱱᱟᱜ 240 ᱴᱤ ᱟᱹᱛᱩ ᱡᱤᱱᱫᱟᱞ ᱟᱨ ᱵᱷᱩᱥᱚᱱ ᱚᱸᱰᱮ ᱠᱤᱱ ᱰᱤᱥᱯᱞᱮᱥ ᱞᱮᱭᱟ ᱢᱮᱱᱛᱮ᱾